ᱵᱤᱨᱳᱫᱷ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱟᱲᱟᱣᱱᱟ ᱮᱦᱚᱵᱟ᱾ ᱠᱟᱨᱚᱱ ᱱᱚᱣᱟ ᱯᱟᱹᱴᱷᱩᱣᱟᱹ ᱜᱤᱫᱽᱨᱟᱹ ᱛᱩᱞᱩᱡ ᱱᱚᱣᱟ ᱠᱷᱮᱞᱟ, ᱯᱟᱹᱴᱷᱩᱣᱟᱹ ᱜᱤᱫᱽᱨᱟᱹ ᱛᱩᱞᱩᱡ ᱱᱚᱣᱟ ᱱᱚᱝᱠᱟᱱᱟᱜ ᱪᱚᱞᱚᱱ ᱟᱨ ᱱᱚᱝᱠᱟᱱᱟᱜ ᱵᱮᱵᱚᱥᱛᱷᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱟᱭ ᱧᱮᱞ ᱥᱟᱦᱟᱣᱟ᱾ ᱚᱱᱟ ᱥᱟᱱᱛᱟᱞᱤ ᱱᱤᱭᱩᱡᱽ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱥᱟᱢ ᱯᱚᱱᱚᱛ ᱨᱮᱭᱟᱜ ᱥᱮᱵᱟ ᱵᱳᱨᱰ ᱦᱚᱛᱮᱛᱮ ᱢᱮᱴᱨᱤᱠ ᱵᱤᱰᱟᱹᱣ ᱪᱟᱞᱟᱣᱮᱱ 3 ᱛᱟᱹᱨᱤᱠᱷ ᱠᱷᱚᱱ ᱮᱦᱚᱵ ᱟᱠᱟᱱᱟ᱾ ᱛᱤᱦᱤᱧ ᱫᱚ ᱥᱟᱱᱛᱟᱞᱤ ᱵᱤᱰᱟᱹᱣ ᱛᱟᱦᱮᱸ ᱠᱟᱱᱟ᱾ ᱜᱚᱴᱟ ᱟᱥᱟᱢ ᱢᱩᱴ ᱨᱮ ᱮᱠᱮᱱ ᱵᱤᱴᱤᱥᱤ ᱥᱮ ᱵᱤᱴᱤᱟᱨ ᱨᱮᱜᱮ ᱥᱟᱱᱛᱟᱞᱤ ᱛᱮ ᱵᱤᱰᱟᱹᱣ ᱚᱞᱚᱜ ᱯᱟᱹᱴᱷᱩᱣᱟᱹ ᱠᱚᱫᱚ ᱠᱚ ᱧᱮᱞᱚᱜ ᱠᱟᱱᱟ᱾ ᱱᱤᱭᱟᱹ ᱥᱮᱨᱢᱟ ᱫᱚ 600 ᱠᱷᱚᱱ ᱰᱷᱮᱨ ᱯᱟᱹᱴᱷᱩᱣᱟᱹ ᱜᱤᱫᱽᱨᱟᱹ ᱠᱚ ᱥᱟᱱᱛᱟᱞᱤ ᱛᱮ ᱵᱤᱰᱟᱹᱣ ᱠᱚ ᱚᱞ ᱠᱮᱫᱟ᱾ ᱨᱳᱢᱟᱱ ᱪᱤᱠᱤ ᱛᱮ ᱵᱤᱰᱟᱹᱣ ᱠᱚ ᱚᱞ ᱠᱮᱫ ᱠᱷᱟᱹᱛᱤᱨ ᱯᱟᱹᱴᱷᱩᱣᱟᱹ ᱠᱚᱫᱚ ᱟᱹᱰᱤ ᱟᱸᱴ ᱠᱚ ᱠᱩᱥᱤᱭᱮᱱᱟ᱾ ᱵᱤᱰᱟᱹᱣ ᱨᱮᱭᱟᱜ ᱠᱩᱠᱞᱤ ᱠᱚ ᱛᱟᱨ ᱟᱱᱛᱟᱨ ᱛᱟᱦᱮᱸ ᱠᱟᱱ ᱠᱷᱟᱹᱛᱤᱨ ᱥᱟᱱᱟᱢ ᱥᱟᱱᱛᱟᱞ ᱯᱟᱹᱴᱷᱩᱣᱟᱹ ᱥᱟᱶᱛᱟ ᱟᱥᱩ ᱨᱮᱱ ᱥᱚᱦᱚᱫ ᱢᱟᱹᱡᱷᱤ ᱫᱩᱨᱜᱟᱹ ᱥᱚᱨᱮᱱ ᱫᱚ ᱮᱫᱽᱨᱮ ᱥᱟᱞᱟᱜ ᱫᱩᱠ ᱮ ᱥᱚᱫᱚᱨᱮᱫ ᱠᱟᱱᱟ᱾ ᱦᱤᱡᱩᱜ ᱠᱟᱱ ᱫᱤᱱ ᱨᱮ ᱵᱤᱰᱟᱹᱣ ᱨᱮᱭᱟᱜ ᱠᱩᱠᱞᱤ ᱠᱚ ᱡᱮᱢᱚᱱ ᱟᱞᱚ ᱠᱚ ᱛᱟᱨ ᱟᱱᱛᱟᱨ, ᱚᱱᱟ ᱞᱟᱹᱜᱤᱫ ᱠᱩᱠᱞᱤ ᱥᱟᱯᱲᱟᱣ ᱠᱚ ᱡᱮᱢᱚᱱ ᱥᱚᱱᱛᱚᱨ ᱠᱚ ᱛᱟᱦᱮᱱ ᱞᱟᱹᱜᱤᱫ ᱮ ᱱᱮᱦᱚᱨ ᱟᱠᱟᱫ ᱠᱚᱣᱟ᱾ ᱵᱤᱭᱩᱨᱳ ᱨᱤᱯᱳᱨᱴ, ᱥᱟᱱᱛᱟᱞᱤ ᱱᱤᱭᱩᱡᱽ᱾ ᱥᱟᱱᱛᱟᱞᱤ ᱯᱚᱨᱤᱠᱠᱷᱟ ᱛᱟᱦᱮᱸ ᱠᱟᱱ ᱛᱟᱞᱮᱭᱟ᱾ ᱪᱮᱫ ᱞᱮᱠᱟ ᱯᱮ ᱚᱞ ᱠᱮᱫᱟ? ᱢᱚᱡᱽ ᱜᱮ᱾ ᱯᱚᱨᱤᱠᱠᱷᱟ ᱛᱟᱦᱮᱸ ᱠᱟᱱ ᱛᱟᱯᱮᱭᱟ? ᱥᱟᱱᱛᱟᱞᱤ ᱯᱚᱨᱤᱠᱠᱷᱟ᱾ ᱪᱮᱫ ᱞᱮᱠᱟ ᱯᱮ ᱚᱞ ᱠᱮᱫᱟ? ᱢᱚᱡᱽ ᱜᱮ᱾ ᱥᱟᱱᱛᱟᱞᱤ ᱵᱤᱰᱟᱹᱣ ᱛᱟᱦᱮᱸ ᱠᱟᱱᱟ ᱟᱨ ᱥᱟᱱᱛᱟᱞᱤ ᱵᱤᱰᱟᱹᱣ ᱨᱮ ᱚᱠᱟ ᱛᱟᱦᱮᱸ ᱠᱟᱱ ᱫᱚ ᱤᱱᱟᱹᱜ ᱢᱚᱡᱽ ᱛᱮᱫᱚ ᱦᱩᱭ ᱫᱚ ᱦᱩᱭᱱᱟ, ᱢᱮᱱᱠᱷᱟᱱ ᱵᱟᱞᱮ ᱵᱩᱡᱷᱟᱹᱣ ᱫᱟᱲᱮᱭᱟᱜ ᱠᱟᱱ ᱛᱟᱦᱮᱱᱟ᱾ ᱤᱱᱟᱹᱜ ᱞᱟᱦᱟᱛᱮ ᱞᱮᱠᱟ ᱫᱚ ᱵᱟᱝ ᱦᱩᱭ ᱞᱮᱱᱟ ᱢᱚᱡᱽ ᱫᱚ, ᱮᱱᱦᱚᱸ ᱡᱟᱦᱟᱸ ᱚᱠᱟ ᱞᱮ ᱵᱩᱡᱷᱟᱹᱣ ᱠᱮᱫᱟ ᱚᱱᱟ ᱜᱮᱞᱮ ᱚᱞ ᱠᱮᱫᱟ᱾ ᱛᱮᱦᱮᱧ ᱢᱟ ᱵᱤᱰᱟᱹᱣ ᱨᱮ ᱢᱟᱦᱟᱥᱚᱭ ᱵᱟᱠᱚ ᱛᱟᱦᱮᱸ ᱠᱟᱱ ᱛᱟᱯᱮᱭᱟ᱾ ᱵᱤᱰᱟᱹᱣ ᱨᱮ ᱢᱟᱦᱟᱥᱚᱭ ᱵᱟᱠᱚ ᱛᱟᱦᱮᱸ ᱠᱟᱱ ᱨᱮ ᱚᱠᱟ ᱟᱞᱮ ᱠᱩᱞᱤ ᱵᱩᱡᱷᱟᱹᱣ ᱞᱮ ᱢᱮᱱ ᱞᱮᱫᱟ, ᱚᱱᱟ ᱨᱮ ᱵᱩᱡᱷᱟᱹᱣ ᱦᱚᱸ ᱵᱟᱞᱮ ᱧᱟᱢ ᱞᱮᱫᱟ ᱟᱞᱮ ᱫᱚ᱾ ᱟᱨ ᱚᱱᱟ ᱯᱮ ᱵᱩᱡᱷᱟᱹᱣ ᱞᱮᱠᱷᱟᱱ ᱟᱨ ᱯᱮ ᱚᱞ ᱫᱟᱲᱮ ᱠᱮᱭᱟ᱾ ᱟᱨ ᱱᱤᱛᱚᱜ ᱚᱱᱟ ᱞᱮ ᱵᱩᱡᱷᱟᱹᱣ ᱞᱮᱠᱷᱟᱱ ᱟᱭᱢᱟ ᱞᱮ ᱚᱞ ᱫᱟᱲᱮ ᱠᱮᱭᱟ, ᱚᱱᱟᱛᱮ ᱟᱞᱮ ᱫᱚ ᱵᱟᱞᱮ ᱵᱩᱡᱷᱟᱹᱣ ᱫᱟᱲᱮᱭᱟᱫᱟ ᱱᱤᱭᱟᱹ ᱵᱟᱨ ᱫᱚ᱾ ᱛᱮᱦᱮᱧ ᱫᱚ ᱟᱥᱟᱢ ᱯᱚᱱᱚᱛ ᱨᱮᱭᱟᱜ ᱥᱮᱵᱟ ᱵᱳᱨᱰ ᱞᱟᱛᱟᱨ ᱨᱮ ᱢᱮᱱᱟᱜ ᱛᱮᱦᱮᱧ ᱡᱚᱛᱚ ᱡᱤᱞᱟᱹ ᱨᱮᱜᱮ ᱥᱟᱱᱛᱟᱞᱤ ᱵᱤᱰᱟᱹᱣ ᱛᱟᱦᱮᱸ ᱠᱟᱱᱟ᱾ ᱟᱨ ᱚᱱᱟᱨᱮ ᱵᱤᱥᱮᱥ ᱠᱟᱭᱜᱮ ᱵᱤᱴᱤᱥᱤ ᱨᱮ ᱥᱮ ᱵᱤᱴᱤᱟᱨ ᱨᱮ ᱱᱚᱣᱟ ᱥᱟᱱᱛᱟᱞᱤ ᱵᱤᱰᱟᱹᱣ ᱨᱮᱭᱟᱜ ᱯᱨᱚᱵᱷᱟᱵᱽ ᱫᱚ ᱧᱮᱞ ᱮᱱᱟ᱾ ᱱᱤᱛ ᱦᱚᱸ ᱜᱚᱴᱟ ᱟᱥᱟᱢ ᱱᱚᱣᱟ ᱥᱟᱱᱛᱟᱞᱤ ᱵᱤᱰᱟᱹᱣ ᱥᱮ ᱥᱟᱱᱛᱟᱞᱤ ᱱᱚᱣᱟ ᱥᱟᱵᱡᱮᱠᱴ ᱵᱟᱠᱚ ᱦᱟᱛᱟᱣ ᱫᱟᱲᱮ ᱠᱟᱣᱫᱟ᱾ ᱚᱱᱠᱟᱛᱮ ᱮᱱᱦᱚᱸ ᱵᱤᱴᱤᱥᱤ ᱨᱮᱫᱚ ᱥᱮ ᱱᱚᱣᱟ ᱵᱤᱴᱤᱟᱨ ᱨᱮᱫᱚ ᱪᱟᱞᱟᱣᱮᱱ 1978 ᱠᱚᱨᱮ ᱠᱷᱚᱱ ᱜᱮ ᱱᱚᱣᱟ ᱥᱟᱱᱛᱟᱞᱤ ᱵᱤᱰᱟᱹᱣ ᱫᱚ ᱦᱩᱭ ᱦᱮᱡ ᱟᱠᱟᱱᱟ ᱟᱨ ᱱᱤᱛ ᱫᱷᱟᱹᱨᱤᱡ ᱦᱩᱭᱩᱜ ᱛᱮᱜᱮ ᱢᱮᱱᱟᱜᱼᱟ᱾ ᱚᱱᱟ ᱤᱭᱟᱹᱛᱮ ᱛᱤᱦᱤᱧ ᱚᱠᱚᱭ ᱠᱚ ᱥᱟᱱᱛᱟᱞᱤ ᱵᱤᱰᱟᱹᱣ ᱠᱚ ᱚᱞ ᱠᱮᱫ, ᱟᱵᱚᱨᱮᱱ ᱯᱟᱹᱴᱷᱩᱣᱟᱹ ᱠᱩᱲᱤ ᱠᱚᱲᱟ ᱠᱚ, ᱩᱱᱠᱩ ᱟᱭᱢᱟ ᱥᱟᱨᱦᱟᱣ ᱞᱮ ᱪᱟᱞ ᱟᱠᱚ ᱠᱟᱱᱟ᱾ ᱮᱱᱛᱮᱫ ᱱᱩᱠᱩ ᱠᱚ ᱮᱢ ᱥᱮᱫ ᱛᱮᱜᱮ ᱥᱟᱱᱛᱟᱞᱤ ᱥᱟᱵᱡᱮᱠᱴ ᱫᱚ ᱯᱨᱚᱢᱳᱥᱚᱱ ᱪᱟᱞᱟᱜ ᱠᱟᱱᱟ ᱥᱮ ᱥᱟᱱᱛᱟᱞᱤ ᱥᱟᱵᱡᱮᱠᱴ ᱞᱟᱦᱟ ᱥᱮᱫ ᱥᱮᱱ ᱤᱫᱤᱜ ᱠᱟᱱᱟ᱾ ᱢᱮᱱᱠᱷᱟᱱ ᱱᱚᱣᱟ ᱨᱮ ᱟᱞᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱥᱮᱱ ᱠᱷᱚᱱ ᱱᱚᱣᱟ ᱞᱮ ᱢᱮᱱ ᱦᱚᱪᱚᱭᱮᱫ ᱠᱟᱱᱟ ᱡᱮ ᱛᱮᱦᱮᱧ ᱚᱠᱟ ᱠᱚ ᱠᱩᱠᱞᱤ ᱚᱠᱚᱭ ᱠᱚ ᱢᱟᱦᱟᱥᱚᱭ ᱠᱚ ᱥᱟᱯᱲᱟᱣ ᱞᱮᱫ, ᱚᱱᱟ ᱠᱩᱠᱞᱤ ᱨᱮ ᱛᱟᱨ ᱟᱱᱛᱟᱨ ᱧᱮᱞ ᱮᱱᱟ, ᱚᱱᱟ ᱠᱩᱠᱞᱤ ᱦᱟᱱᱛᱮ ᱱᱟᱛᱮ ᱧᱮᱞ ᱮᱱᱟ, ᱟᱨ ᱚᱱᱟ ᱞᱮᱠᱟᱛᱮ ᱯᱟᱹᱴᱷᱩᱣᱟᱹ ᱠᱩᱲᱤ ᱠᱚᱲᱟ ᱟᱭᱢᱟ ᱠᱚ ᱟᱸᱫᱷᱟᱭᱮᱱᱟ᱾ ᱚᱱᱟ ᱤᱭᱟᱹᱛᱮ ᱚᱠᱚᱭ ᱠᱩᱠᱞᱤ ᱵᱮᱱᱟᱣ ᱟᱠᱟᱫ, ᱠᱩᱠᱞᱤ ᱠᱚ ᱥᱟᱯᱲᱟᱣ ᱟᱠᱟᱫ, ᱩᱱᱠᱩ ᱴᱷᱮᱱ ᱱᱚᱣᱟ ᱱᱮᱦᱚᱨ ᱛᱟᱦᱮᱱ ᱠᱟᱱᱟ ᱡᱮ ᱚᱠᱟᱴᱟᱜ ᱫᱚ ᱛᱮᱦᱮᱧ, ᱚᱠᱟᱴᱟᱜ ᱫᱚ ᱯᱟᱹᱴᱷᱩᱣᱟᱹ ᱡᱤᱭᱚᱱ ᱨᱮᱭᱟᱜ ᱢᱤᱫᱴᱮᱱ ᱞᱟᱹᱴᱩ ᱩᱛᱟᱹᱨ ᱢᱤᱫᱴᱮᱱ ᱵᱤᱰᱟᱹᱣ ᱠᱟᱱ, ᱯᱟᱹᱦᱤᱞ ᱵᱤᱰᱟᱹᱣ ᱠᱟᱱ, ᱚᱱᱟ ᱵᱤᱰᱟᱹᱣ ᱨᱮ ᱚᱠᱟ ᱞᱮᱠᱟᱱᱟᱜ ᱛᱮ ᱱᱚᱝᱠᱟᱱᱟᱜ ᱛᱟᱨ ᱟᱱᱛᱟᱨᱟᱜ ᱠᱩᱠᱞᱤ ᱫᱚ ᱧᱮᱞ ᱮᱱᱟ ᱥᱮ ᱛᱟᱨ ᱟᱱᱛᱟᱨ ᱠᱩᱠᱞᱤ ᱫᱚ ᱦᱩᱭ ᱫᱟᱲᱮᱭᱟᱜᱼᱟ? ᱚᱱᱟ ᱤᱭᱟᱹᱛᱮ ᱚᱠᱚᱭ ᱠᱩᱠᱞᱤ ᱠᱚ ᱵᱮᱱᱟᱣ ᱟᱠᱟᱫ, ᱠᱩᱠᱞᱤ ᱠᱚ ᱥᱟᱯᱲᱟᱣ ᱟᱠᱟᱫ ᱱᱚᱣᱟ ᱢᱮᱴᱨᱤᱠ ᱵᱤᱰᱟᱹᱣ ᱨᱮᱭᱟᱜ, ᱩᱱᱠᱩ ᱴᱷᱮᱱ ᱱᱮᱦᱚᱨ ᱛᱟᱦᱮᱱ ᱠᱟᱱᱟ, ᱫᱟᱨᱟᱭ ᱫᱤᱱ ᱨᱮ ᱱᱚᱝᱠᱟᱱᱟᱜ ᱠᱩᱠᱞᱤ ᱠᱚ ᱡᱮᱢᱚᱱ ᱟᱞᱚ ᱦᱩᱭᱩᱜ ᱟᱨ ᱱᱚᱝᱠᱟᱱᱟᱜ ᱥᱟᱯᱲᱟᱣ ᱡᱮᱢᱚᱱ ᱟᱞᱚ ᱦᱩᱭᱩᱜ᱾ ᱟᱨ ᱡᱩᱫᱤ ᱚᱱᱠᱟ ᱦᱩᱭᱩᱜ ᱠᱷᱟᱱ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱚᱠᱚᱭ ᱫᱚ ᱩᱱᱠᱩ ᱠᱩᱠᱞᱤ ᱠᱚ ᱵᱮᱱᱟᱣᱮᱫ ᱠᱟᱱ, ᱩᱱᱠᱩ ᱪᱮᱛᱟᱱ ᱨᱮ, ᱩᱱᱠᱩ ᱵᱤᱨᱳᱫᱷ ᱨᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱞᱟᱲᱟᱣᱱᱟᱭ ᱮᱦᱚᱵᱟ᱾ ᱠᱟᱨᱚᱱ ᱱᱚᱣᱟ ᱯᱟᱹᱴᱷᱩᱣᱟᱹ ᱜᱤᱫᱽᱨᱟᱹ ᱛᱩᱞᱩᱡ ᱱᱚᱣᱟ ᱠᱷᱮᱞᱟ, ᱯᱟᱹᱴᱷᱩᱣᱟᱹ ᱜᱤᱫᱽᱨᱟᱹ ᱛᱩᱞᱩᱡ ᱱᱚᱣᱟ ᱱᱚᱝᱠᱟᱱᱟᱜ ᱪᱚᱞᱚᱱ ᱟᱨ ᱱᱚᱝᱠᱟᱱᱟᱜ ᱵᱮᱵᱚᱥᱛᱷᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱵᱟᱭ ᱧᱮᱞ ᱥᱟᱦᱟᱣᱟ᱾ ᱚᱱᱟ ᱤᱭᱟᱹᱛᱮ ᱛᱮᱦᱮᱧ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟᱭ ᱱᱮᱦᱚᱨᱚᱜ ᱠᱟᱱᱟ, ᱡᱮᱢᱚᱱ ᱫᱟᱨᱟᱭ ᱫᱚᱢ ᱠᱷᱚᱱ ᱱᱚᱝᱠᱟᱱᱟᱜ ᱠᱩᱠᱞᱤ ᱨᱮᱭᱟᱜ, ᱱᱚᱣᱟ ᱠᱩᱠᱞᱤ ᱡᱮᱢᱚᱱ ᱟᱞᱚ ᱛᱟᱨ ᱟᱱᱛᱟᱨᱚᱜ ᱟᱨ ᱠᱩᱠᱞᱤ ᱡᱮᱢᱚᱱ ᱟᱞᱚ ᱦᱟᱱᱛᱮ ᱱᱟᱛᱮ, ᱚᱱᱟ ᱞᱟᱹᱜᱤᱫ ᱡᱮᱢᱚᱱ ᱩᱱᱠᱩ ᱥᱚᱱᱛᱚᱨ ᱠᱚ ᱛᱟᱦᱮᱱ᱾ ᱡᱚᱛᱚ ᱠᱚ ᱡᱚᱦᱟᱨ᱾ ᱤᱧᱟᱹᱜ ᱧᱩᱛᱩᱢ ᱥᱚᱧᱡᱚᱭ ᱠᱤᱥᱠᱩ, ᱪᱤᱨᱟᱹᱝ ᱡᱤᱞᱟᱹ ᱵᱟᱹᱭᱥᱤ ᱨᱮᱱ ᱟᱹᱠᱤᱞ ᱯᱟᱨᱟᱱᱤᱠ᱾ ᱛᱮᱦᱮᱧ ᱚᱠᱟ ᱫᱚ ᱜᱚᱴᱟ ᱟᱥᱟᱢ ᱢᱮᱴᱨᱤᱠ ᱵᱤᱰᱟᱹᱣ ᱥᱟᱱᱛᱟᱞᱤ ᱦᱩᱭ ᱯᱟᱨᱚᱢᱮᱱ, ᱱᱚᱣᱟ ᱨᱮ ᱟᱵᱚ ᱥᱟᱱᱛᱟᱲ ᱜᱤᱫᱽᱨᱟᱹ ᱠᱚ ᱟᱭᱢᱟ ᱜᱮᱠᱚ ᱚᱞ ᱠᱮᱫᱟ᱾ ᱟᱨ ᱚᱱᱟ ᱵᱷᱤᱛᱨᱤ ᱨᱮ ᱪᱤᱨᱟᱝ ᱵᱤᱴᱤᱟᱨ ᱨᱮ 130 ᱠᱚ ᱛᱟᱦᱮᱸ ᱠᱟᱱᱟ, ᱢᱮᱛᱟᱜ ᱢᱮ 130 ᱡᱚᱱ ᱜᱟᱱ ᱠᱚ ᱛᱟᱦᱮᱸ ᱠᱟᱱᱟ᱾ ᱟᱨ ᱱᱚᱣᱟ ᱨᱮ ᱡᱚᱛᱚ ᱜᱮ ᱢᱚᱡᱽ ᱫᱚ ᱢᱚᱡᱽ ᱠᱚ ᱮᱢ ᱠᱮᱫᱟ᱾ ᱩᱱᱠᱩ ᱠᱚᱣᱟᱜ ᱢᱤᱫ ᱵᱟᱨ ᱠᱩᱞᱤ ᱞᱮ, ᱩᱱᱠᱩ ᱢᱤᱫ ᱵᱟᱨᱤᱧ ᱠᱩᱞᱤ ᱞᱮᱫ ᱠᱚᱣᱟ, ᱧᱟᱯᱟᱢ ᱞᱮᱫ ᱠᱚᱣᱟᱧ ᱡᱮ ᱢᱚᱡᱽ ᱠᱚ ᱮᱢ ᱠᱮᱫᱟ᱾ ᱢᱮᱱᱠᱷᱟᱱ ᱯᱟᱹᱴᱷᱩᱣᱟᱹ ᱥᱟᱶᱛᱟ ᱥᱮᱫ ᱠᱷᱚᱱ ᱢᱤᱫᱴᱮᱱ ᱱᱚᱣᱟ ᱜᱮ ᱱᱮᱦᱚᱨ ᱛᱟᱦᱮᱱ ᱠᱟᱱᱟ, ᱟᱫᱚ ᱥᱟᱱᱛᱟᱞᱤ ᱮᱠᱡᱟᱢ ᱠᱚ, ᱚᱠᱟᱴᱟᱜ ᱵᱤᱰᱟᱹᱣ ᱠᱚ ᱮᱢ ᱠᱮᱫ, ᱱᱚᱣᱟ ᱨᱮ ᱢᱤᱫ ᱵᱟᱨ ᱛᱟᱨ ᱟᱱᱛᱟᱨ ᱛᱟᱦᱮᱸ ᱠᱟᱱᱟ᱾ ᱱᱚᱣᱟ ᱫᱚ ᱤᱧᱟᱹᱜ ᱢᱮᱫ ᱛᱤᱧ ᱧᱮᱞ ᱟᱹᱜᱩ ᱠᱮᱫᱟ, ᱡᱮᱦᱮᱛᱩ ᱤᱧᱟᱹᱜ ᱥᱮᱱᱴᱟᱨ, ᱤᱧᱟᱹᱜ ᱮᱨᱤᱭᱟ ᱨᱮᱦᱚᱸ ᱢᱤᱫᱴᱮᱱ ᱥᱮᱱᱴᱟᱨ ᱛᱟᱦᱮᱸ ᱠᱟᱱᱟ, ᱚᱸᱰᱮᱧ ᱪᱟᱞᱟᱣ ᱞᱮᱱᱟ᱾ ᱟᱨ ᱱᱚᱣᱟ ᱢᱤᱫᱴᱮᱱ ᱚᱥᱩᱵᱤᱫᱷᱟ ᱫᱚ ᱱᱚᱣᱟ ᱜᱮ ᱦᱩᱭᱱᱟ ᱡᱮ ᱛᱤᱱᱟᱹᱜ ᱫᱚ ᱚᱸᱰᱮ ᱚᱱᱟ ᱴᱤᱪᱟᱨ ᱫᱚ ᱵᱟᱠᱚ ᱛᱟᱦᱮᱸ ᱠᱟᱱᱟ, ᱥᱟᱱᱛᱟᱞᱤ ᱴᱤᱪᱟᱨ ᱵᱟᱠᱚ ᱛᱟᱦᱮᱸ ᱠᱟᱱᱟ᱾ ᱢᱮᱱᱠᱷᱟᱱ ᱱᱚᱣᱟ ᱜᱮ ᱢᱤᱫᱴᱮᱱ ᱚᱥᱩᱵᱤᱫᱷᱟ ᱦᱩᱭᱱᱟ ᱜᱤᱫᱽᱨᱟᱹ ᱠᱚ ᱞᱟᱹᱜᱤᱫ᱾ ᱚᱠᱚᱭ ᱴᱷᱮᱱ ᱦᱚᱸ ᱢᱤᱫ ᱵᱟᱨ ᱠᱩᱞᱤ, ᱢᱤᱫ ᱵᱟᱨ ᱤᱭᱟᱹ ᱵᱟᱠᱚ ᱧᱟᱢ ᱞᱮᱫᱟ᱾ ᱡᱮᱦᱮᱛᱩ ᱢᱤᱫ ᱵᱟᱨ ᱠᱚᱥᱪᱮᱱ ᱛᱷᱚᱲᱟ, ᱢᱤᱫ ᱵᱟᱨ ᱛᱷᱚᱲᱟ ᱦᱟᱨ ᱧᱚᱜ ᱜᱮ, ᱢᱤᱫ ᱵᱟᱨ ᱠᱩᱠᱞᱤ ᱛᱷᱚᱲᱟ ᱦᱟᱨ ᱧᱚᱜ ᱜᱮ ᱦᱮᱡ ᱞᱮᱱᱟ, ᱢᱮᱱᱠᱷᱟᱱ ᱚᱱᱟ ᱠᱚᱫᱚ ᱪᱤᱞᱤ ᱴᱷᱮᱱ ᱦᱚᱸ ᱠᱩᱞᱤ ᱵᱟᱠᱚ ᱧᱟᱢ ᱞᱮᱫᱟ᱾ ᱡᱮᱦᱮᱛᱩ ᱚᱱᱠᱟ ᱜᱮ ᱥᱤᱥᱴᱮᱢ ᱛᱟᱦᱮᱸ ᱠᱟᱱᱟ ᱵᱟᱝᱢᱟ ᱡᱮ ᱚᱠᱟ ᱥᱟᱵᱡᱮᱠᱴ ᱦᱩᱭᱩᱜ ᱠᱟᱱ, ᱚᱱᱟ ᱥᱟᱵᱡᱮᱠᱴ ᱨᱮᱱ ᱫᱚ ᱢᱟᱦᱟᱥᱚᱭ ᱵᱟᱠᱚ ᱵᱚᱞᱚ ᱫᱟᱲᱮᱭᱟᱜᱼᱟ ᱥᱮ ᱮᱱᱦᱤᱞᱳᱜ ᱫᱚ ᱵᱟᱠᱚ ᱮᱯᱚᱭᱮᱱᱴ ᱞᱮᱫ ᱠᱚᱣᱟ᱾